ᱢᱩᱥᱞᱤᱭᱟ ᱵᱞᱚᱠ ᱨᱮᱯᱮ ᱡᱟᱨᱣᱟ ᱟᱠᱟᱱ ᱪᱮᱫ ᱠᱟᱨᱚᱱ ᱛᱮ? ᱛᱤᱦᱤᱧ ᱟᱞᱮ ᱱᱚᱣᱟ ᱢᱩᱥᱞᱤᱭᱟ ᱵᱞᱚᱠ ᱨᱮᱱ BDO ᱴᱷᱮᱱ ᱞᱮ ᱧᱟᱯᱟᱢ ᱠᱟᱛᱮ ᱟᱞᱮ ᱢᱚᱦᱟᱢᱩᱦᱤᱢ ᱨᱟᱥᱴᱨᱚᱯᱚᱛᱤ ᱥᱨᱤᱢᱚᱛᱤ ᱫᱨᱳᱯᱚᱫᱤ ᱢᱩᱨᱢᱩ ᱧᱩᱛᱩᱢ ᱛᱮ ᱢᱤᱫ ᱜᱮᱯᱚᱱ ᱥᱟᱠᱟᱢ ᱞᱮ ᱱᱚᱰᱮ ᱢᱩᱥᱞᱤᱭᱟ ᱨᱮᱱ BDO ᱞᱮ ᱪᱟᱞ ᱟᱫᱮᱭᱟ᱾ ᱟᱨ ᱚᱱᱟ ᱜᱮᱯᱚᱱ ᱥᱟᱠᱟᱢ ᱨᱮᱫᱚ ᱱᱚᱣᱟ ᱜᱮᱞᱮ ᱚᱞ ᱟᱠᱟᱫᱼᱟ, ᱥᱚᱝᱭᱩᱠᱛ ᱨᱟᱥᱴᱨ 13 ᱥᱤᱛᱚᱢᱵᱚᱨ 2007 ᱨᱮ ᱵᱤᱥᱥᱚ ᱟᱹᱫᱤᱵᱟᱹᱥᱤ ᱚᱫᱷᱤᱠᱟᱨ ᱜᱷᱳᱥᱚᱱᱟ ᱯᱚᱛᱨᱚ ᱡᱟᱹᱨᱤ ᱞᱮᱱ, ᱱᱚᱣᱟ ᱞᱟᱹᱜᱩᱜ ᱢᱟ᱾ ᱟᱨ 1 ᱱᱚᱢᱵᱚᱨ, ᱟᱹᱫᱤᱵᱟᱹᱥᱤ ᱥᱚᱥᱟᱥᱚᱱ ᱵᱮᱵᱚᱥᱛᱷᱟ ᱴᱨᱟᱭᱵᱟᱞ ᱥᱟᱵ ᱥᱤᱥᱴᱮᱢ ᱨᱮ ᱥᱩᱫᱷᱟᱹᱨ ᱦᱤᱡᱩᱜ ᱢᱟ᱾ ᱟᱨ 2 ᱱᱚᱢᱵᱚᱨ ᱨᱮᱫᱚ ᱯᱨᱟᱠᱨᱤᱛᱤᱠ ᱯᱩᱡᱟᱹ ᱥᱟᱨᱱᱟ ᱫᱷᱚᱨᱚᱢ ᱩᱥᱟᱹᱨᱟ ᱥᱮ ᱩᱥᱟᱹᱨᱟ ᱞᱟᱹᱜᱩᱜ ᱢᱟ᱾ ᱟᱨ ᱛᱮᱥᱟᱨ ᱨᱮᱫᱚ ᱵᱷᱟᱨᱚᱛ ᱨᱮᱱᱟᱝ ᱡᱚᱛᱚ ᱠᱷᱚᱱ ᱢᱟᱨᱟᱝ ᱡᱟᱦᱟᱸ ᱟᱹᱫᱤᱵᱟᱹᱥᱤ ᱵᱷᱟᱥᱟ, ᱢᱤᱫᱴᱮᱱ ᱜᱮ ᱡᱚᱛᱚ ᱠᱷᱚᱱ ᱢᱟᱨᱟᱝ ᱟᱹᱫᱤᱵᱟᱹᱥᱤ ᱵᱷᱟᱥᱟ ᱥᱟᱱᱛᱟᱞᱤ, ᱱᱚᱣᱟ ᱡᱷᱟᱲᱠᱷᱚᱸᱰ ᱨᱮᱱᱟᱝ ᱯᱨᱚᱛᱷᱚᱢ ᱨᱟᱡᱽ ᱵᱷᱟᱥᱟ ᱵᱮᱱᱟᱜ ᱢᱟ᱾ ᱯᱩᱱᱟᱜ ᱫᱚ ᱟᱥᱟᱢ ᱟᱨ ᱟᱱᱰᱟᱢᱟᱱ ᱨᱮᱱ ᱡᱟᱦᱟᱸ ᱟᱵᱚᱨᱮᱱ ᱟᱹᱫᱤᱵᱟᱹᱥᱤ ᱵᱚᱭᱦᱟ ᱠᱚ ᱠᱚ ᱛᱟᱦᱮᱱ ᱠᱟᱱ, ᱱᱩᱠᱩ ᱚᱵᱤᱞᱚᱢ ᱢᱟᱱᱮ ST ᱫᱟᱨᱡᱟ ᱠᱚ ᱧᱟᱢ ᱢᱟ, ᱱᱚᱣᱟ ᱵᱤᱥᱚᱭ ᱛᱮ᱾ ᱟᱨ ᱢᱚᱬᱮᱭᱟᱜ ᱨᱮᱫᱚ ᱵᱤᱨᱥᱟ ᱢᱩᱱᱰᱟᱣᱟᱜ ᱡᱚᱱᱚᱢ ᱫᱤᱱ ᱨᱮ 2000 ᱨᱮ ᱡᱷᱟᱲᱠᱷᱚᱸᱰ ᱫᱤᱥᱚᱢ ᱵᱚᱱ ᱧᱟᱢ ᱟᱠᱟᱫ, ᱱᱚᱣᱟ ᱡᱷᱟᱲᱠᱷᱚᱸᱰ ᱫᱤᱥᱚᱢ ᱨᱮ ᱡᱚᱛᱚ ᱞᱮᱠᱟᱱᱟᱜ ᱠᱟᱹᱱᱩᱱ ᱵᱮᱵᱚᱥᱛᱷᱟ ᱞᱟᱹᱜᱩᱜ ᱢᱟ ᱟᱨ ᱵᱤᱨᱥᱟ ᱢᱩᱱᱰᱟ ᱟᱨ ᱥᱤᱫᱩ ᱢᱩᱨᱢᱩ ᱛᱟᱠᱚᱣᱟᱜ ᱠᱩᱠᱢᱩ ᱟᱵᱚᱣᱟᱜ ᱫᱤᱥᱚᱢ ᱟᱵᱚᱣᱟᱜ ᱨᱟᱡᱽ ᱥᱟᱹᱨᱤᱜ ᱢᱟ᱾ ᱱᱚᱣᱟ ᱠᱚ ᱵᱟᱠᱷᱨᱟ ᱛᱮ ᱟᱞᱮ ᱛᱤᱦᱤᱧ ᱨᱟᱥᱴᱨᱚᱯᱚᱛᱤ ᱴᱷᱮᱱ BDO through ᱛᱮ ᱢᱤᱫ ᱜᱮᱯᱚᱱ ᱥᱟᱠᱟᱢ ᱞᱮ ᱠᱩᱞ ᱠᱮᱜᱼᱟ᱾ ᱟᱢᱟᱜ ᱠᱟᱹᱴᱤᱡ ᱯᱚᱨᱤᱪᱚᱭ ᱮᱢ ᱞᱟᱹᱭᱟ? ᱤᱧ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱢᱩᱥᱞᱤᱭᱟ ᱯᱨᱚᱠᱷᱚᱸᱰ ᱥᱮᱸᱜᱮᱞ ᱢᱩᱠᱷᱤᱭᱟᱹ ᱥᱚᱝᱡᱳᱡᱚᱠ, ᱤᱧᱟᱹᱜ ᱧᱩᱛᱩᱢ ᱢᱟᱱᱩᱭᱮᱞ ᱦᱟᱸᱥᱫᱟ᱾